ᱢᱟᱱᱚᱛᱟᱱ ᱯᱚᱨᱢᱮᱥᱣᱚᱨ ᱥᱚᱢᱟᱲ, Chairman Green Block, Mrs. Janta Bosa, ZP Zone number 21, Green Block, Mr. Paresh Munda, ZP Zone number 20, Green Block, Mrs. Malati Murmu, Sarpanch Tiring GP, Mrs. Sanjana Behera, PS Member Tiring GP, Mr. Rita Tudu, Sarpanch Narayanpur GP, Mrs. Sabhagni C, PS Member Narayanpur GP, Mr. Jorin Baba, ex-ZP Zone number 20, Tiring Block, Mrs. Jamamani Sundi, ex-chairperson Tiring Block, Mr. Pratap Hembrom, PS Member Baddarima GP, Mr. Arjun Murmu, ᱥᱚᱢᱟᱡᱽ ᱥᱮᱵᱤ᱾ ᱛᱚ ᱱᱩᱠᱩ ᱠᱚ ᱱᱟᱜ ᱥᱮᱴᱮᱨ ᱠᱚ ᱛᱟᱦᱮᱱ ᱠᱟᱱᱟ, ᱠᱷᱮᱞ ᱮᱦᱚᱵ ᱩᱛᱟᱹᱨ ᱟᱠᱟᱱᱟ᱾ ᱢᱮᱪ ᱨᱮᱯᱷᱨᱤ ᱞᱮᱠᱟᱛᱮ ᱡᱟᱦᱟᱸᱭ ᱢᱮᱱᱟᱜ ᱠᱤᱱᱟ, ᱱᱩᱠᱩ ᱫᱚ ᱠᱟᱱᱟ ᱠᱤᱱ ᱢᱟᱱᱚᱛᱟᱱ ᱵᱨᱚᱦᱢᱟ ᱢᱩᱨᱢᱩ, ᱡᱟᱢᱥᱮᱫᱽᱯᱩᱨ ᱥᱯᱳᱨᱴᱥ ᱮᱥᱳᱥᱤᱭᱮᱥᱚᱱ ᱥᱟᱶ ᱛᱟᱞᱩᱠᱟ ᱛᱟᱹᱠᱤᱱ ᱢᱮᱱᱟᱜ ᱛᱟᱹᱠᱤᱱᱟ ᱢᱩᱪᱟᱹᱫ ᱢᱮᱪ᱾ ᱱᱤᱛᱚᱜ ᱵᱚᱞ ᱠᱤᱱ ᱧᱟᱢ ᱠᱟᱫᱟ ᱫᱚᱦᱲᱟ ᱛᱮ ᱠᱚᱨᱚᱱᱰᱤ FC᱾ ᱱᱟᱯᱟᱭ ᱠᱨᱚᱥ ᱨᱮᱭᱟᱜ ᱯᱨᱚᱭᱟᱥ, ᱢᱮᱱᱠᱷᱟᱱ ᱜᱚᱱᱮᱥ ᱴᱩᱰᱩ ᱞᱟᱹᱭᱟ, ᱡᱩᱫᱤ ᱵᱟᱦᱟ ᱥᱟᱞᱟᱜ ᱵᱚᱱ ᱟᱨ ᱠᱩᱲᱤ ᱫᱚ ᱡᱟᱹᱥᱛᱤ ᱛᱮ ᱢᱮᱱᱟᱜ ᱟᱠᱟᱫ ᱠᱚᱣᱟ ᱟᱥᱨᱟ FC ᱨᱤᱱ ᱴᱤᱢ᱾ ᱦᱮᱰᱟᱨ ᱵᱚᱞ ᱠᱞᱤᱭᱟᱨᱮᱱᱥ ᱞᱟᱹᱜᱤᱫ ᱛᱮ ᱢᱤᱫᱴᱮᱱ ᱞᱚᱯᱴᱮᱰ ᱠᱤᱠ᱾ ᱵᱚᱞ ᱠᱤᱱ ᱨᱤᱥᱤᱵᱷ ᱠᱮᱫᱮᱭᱟ ᱜᱟᱛᱮ ᱠᱚᱲᱟ ᱴᱤᱢ ᱨᱤᱱᱤᱡ ᱠᱟᱯᱴᱟᱱ ᱵᱟᱹᱲᱥᱤᱭᱟᱹ ᱞᱟᱹᱜᱤᱫ ᱛᱮ ᱵᱚᱞ ᱠᱚ ᱞᱟᱹᱜᱤᱫ ᱛᱮ ᱫᱟᱣ ᱠᱚ ᱧᱟᱢᱟ ᱟᱥᱨᱟ FC, ᱟᱥᱨᱟ FC᱾ ᱞᱚᱯᱴᱮᱰ ᱠᱤᱠ᱾ ᱰᱤᱯᱷᱮᱱᱰᱤᱝ ᱡᱚᱱ ᱯᱟᱦᱴᱟ ᱠᱷᱚᱱ ᱵᱚᱞ ᱠᱞᱤᱭᱟᱨᱮᱱᱥ ᱦᱩᱭ ᱟᱠᱟᱱᱟ᱾ ᱛᱷᱨᱳᱭᱤᱝ ᱨᱮᱭᱟᱜ ᱪᱟᱱᱥ ᱠᱚ ᱧᱟᱢᱟ ᱟᱥᱨᱟ FC᱾ Team ᱨᱤᱱᱤᱡ ᱠᱟᱯᱴᱟᱱ ᱞᱟᱹᱜᱤᱫ ᱛᱮ ᱵᱚᱞ᱾ ᱵᱚᱞ ᱪᱮᱛᱟᱱ ᱨᱮ ᱠᱟᱵᱡᱟ ᱫᱚᱦᱚ ᱞᱟᱹᱜᱤᱫ ᱛᱮ ᱠᱳᱥᱤᱥ ᱨᱮ ᱡᱮᱵᱮᱫ ᱵᱤᱫᱟᱹᱞ ᱵᱚᱞ ᱱᱤᱠᱟᱥ ᱵᱟᱝ ᱠᱤᱱ ᱥᱮᱴᱮᱨ ᱫᱟᱲᱮᱭᱟᱜᱼᱟ᱾ ᱟᱹᱰᱤ ᱱᱟᱯᱟᱭ ᱯᱟᱥ ᱮᱢ ᱞᱟᱹᱜᱤᱫ ᱛᱮ ᱨᱤᱠᱟᱹ, ᱢᱮᱱᱠᱷᱟᱱ ᱵᱮᱠ ᱯᱟᱥ ᱴᱟᱜ ᱠᱚ ᱥᱮᱴᱮᱨ ᱠᱟᱛᱮ ᱠᱚ ᱮᱢ ᱟᱠᱟᱫ ᱯᱟᱥ᱾ ᱟᱨ ᱚᱸᱰᱮ ᱯᱟᱹᱨᱩ ᱵᱚᱞ ᱠᱤᱱ ᱧᱟᱢ ᱠᱮᱫᱟ, ᱢᱮᱱᱠᱷᱟᱱ ᱵᱚᱞ ᱨᱤᱠᱟᱹ ᱞᱟᱹᱜᱤᱫ ᱯᱨᱚᱭᱟᱥ ᱛᱟᱦᱮᱸ ᱠᱟᱱᱟ᱾ करने के लिए किक किया गया है और गेंद को रोकने के लिए प्रयास, एक अच्छी हेडर भी और रोका गया है। लाजवाब कीपिंग का मुजाहरा जहां पर गणेश टुडू के द्वारा। जहां तक मैं कहना चाहूंगा, फुटबॉल के खेल में अगर एक टीम को जीत दर्ज करनी हो तो चार ताओं के सहारे आपको खेलना होगा, ताकत, तजुर्बा, तकनीक और तकदीर के सहारे। फिलहाल यहाँ पर गेंद प्राप्त करते हुए, सामने गेंद लगाते हुए 14 नंबर की जर्सी में टीम की तरफ से ये है टीम के खिलाड़ी निहाल। और निहाल चारों ओर निहारते हुए, लेकिन जब तक साथी खिलाड़ी पितरू के लिए, पितरू, पितरू गेंद को अपने कंट्रोल में रखने के प्रयास करता हुआ। पितरू टीम के सबसे प्रमुख खिलाड़ी, तजर्बेदार खिलाड़ी। और हुइसल गूंजी है, रॉन्ग टैकल था यहाँ पर, नो चांस है। पितरू, will ready with the ball, a free kick chance. Stalking! Trying for the header. A long lofted kick on behalf of Karandi Nihal. This time, once again, maybe a chance for Karandi team. They should have taken the ball and trying to get the ball. Eventually, became able to stop the ball once again. And jersey number 12, Sunil Baske. Pass for the teammate. Well coordination. Nice understanding. Once again, lofted kick. And this time Parao. The ball crosses the defense line. Throwing chance for the team. Vikas Chandu. Jersey number 14 gets the ball. A grounded pass for jersey number 5, Durga Jamuda. This time Durga trying to dribble the ball from a long distance. Jersey number 5, Durga. Kick towards the goal post and Pitnu. Pitnu trying to clear the ball. A beautiful pass. Stunning pass for Sagen. And this time once again Sagen. Sagen trying for the pass. But eventually jersey number 6, Sunaram Besra on behalf of Karandi gets the ball. The team with white jersey is Karandi FC Jamshedpur and the team with yellow color jersey is Asra FC Odisha. ᱵᱚᱞ ᱠᱚ ᱧᱟᱢ ᱟᱠᱟᱫ ᱜᱮᱭᱟ ᱠᱚᱨᱚᱱᱰᱤ ᱴᱤᱢ᱾ ᱱᱚᱝᱠᱟ ᱯᱟᱥ, ᱚᱸᱰᱮ ᱢᱮᱱ ᱚᱸᱰᱮ ᱠᱨᱚᱥ ᱯᱟᱥ ᱛᱟᱦᱮᱸ ᱠᱟᱱᱟ ᱚᱸᱰᱮ ᱢᱮᱱ ᱛᱚᱵᱮ ᱜᱳᱞ ᱵᱚᱫᱚᱞ ᱵᱟᱝ ᱦᱩᱭ ᱠᱟᱱᱟ᱾ ᱛᱮᱦᱮᱧᱟᱜ ᱢᱩᱪᱟᱹᱫ ᱢᱮᱪ ᱥᱮᱢᱤᱯᱷᱟᱭᱱᱟᱞ ᱨᱮ ᱢᱩᱠᱟᱵᱞᱟ, ᱡᱟᱦᱟᱸᱭ ᱜᱮ ᱫᱟᱲᱮᱭᱟᱜᱼᱟ ᱜᱨᱮᱱᱰ ᱯᱷᱟᱭᱱᱟᱞ ᱨᱮᱠᱤᱱ ᱵᱚᱞᱚᱱᱟ᱾ ᱠᱚᱢ ᱥᱮ ᱠᱚᱢ 12,000 ᱴᱟᱠᱟ ᱧᱟᱢ ᱞᱟᱹᱜᱤᱫ ᱛᱮ ᱢᱚᱠᱟ ᱠᱤᱱ ᱧᱟᱢᱟ᱾ ᱟᱨ ᱡᱟᱦᱟᱸᱭ ᱠᱤᱱ ᱦᱟᱨᱟᱜᱼᱟ, ᱩᱱᱠᱤᱱ 9,000 ᱟᱨ 3,000 ᱨᱮ ᱨᱮᱠᱤᱱ ᱛᱟᱦᱮᱱᱟ᱾ ᱛᱚᱵᱮ ᱟᱨ ᱫᱚᱦᱲᱟ ᱛᱮ ᱠᱚᱨᱚᱱᱰᱤ FC, ᱠᱚᱨᱚᱱᱰᱤ FC ᱵᱚᱞ ᱵᱟᱝ ᱧᱟᱢ ᱠᱟᱛᱮ ᱵᱚᱞ ᱡᱟᱹᱥᱛᱤ᱾ लंबा किक। ᱴᱤᱢ ᱠᱮᱯᱴᱮᱱ ᱵᱟᱵᱩᱞᱟᱞ ᱵᱚᱞ ᱪᱮᱛᱟᱱ ᱨᱮ ᱠᱚᱱᱴᱨᱳᱞ ᱫᱚᱦᱚ ᱞᱟᱹᱜᱤᱫ ᱛᱮ ᱯᱨᱚᱭᱟᱥ, ᱱᱟᱯᱟᱭ ᱛᱟᱠᱱᱤᱠ ᱵᱟᱵᱩᱞᱟᱞ ᱫᱣᱟᱨᱟ᱾ ᱵᱟᱵᱩᱞᱟᱞ ᱛᱮᱡ ᱠᱟᱛᱮ ᱵᱚᱞ ᱞᱟᱦᱟ ᱥᱮᱫ ᱟᱹᱜᱩ ᱞᱟᱹᱜᱤᱫ ᱛᱮ ᱯᱨᱚᱭᱟᱥ, ᱜᱟᱛᱮ ᱠᱚᱲᱟ ᱟᱹᱜᱩ ᱞᱟᱹᱜᱤᱫ ᱛᱮ ᱯᱨᱚᱭᱟᱥ ᱛᱟᱦᱮᱸ ᱠᱟᱱᱟ, ᱢᱮᱱᱫᱚ ᱯᱟᱥ ᱦᱩᱭ ᱠᱟᱱᱟ᱾ ᱟᱫᱚ ᱪᱮᱫᱟᱜ ᱱᱚᱣᱟ ᱠᱷᱮᱞᱳᱰ ᱵᱚᱞ ᱧᱟᱢ ᱠᱟᱫᱟ ᱠᱟᱨᱟᱱᱰᱤ ᱯᱟᱦᱴᱟ ᱠᱷᱚᱱᱟᱜ, ᱧᱩᱛᱩᱢ ᱛᱟᱹᱠᱤᱱ ᱫᱟᱥᱚ᱾ ᱫᱟᱥᱚ ᱱᱚᱰᱮ ᱱᱤᱠᱟᱥ ᱞᱟᱹᱜᱤᱫ ᱛᱮ, ᱱᱤᱠᱟᱥ ᱵᱚᱞ ᱧᱟᱢ ᱠᱟᱫᱟ᱾ ᱱᱚᱰᱮ ᱯᱮᱨᱟᱞᱮᱞ ᱯᱟᱥ, ᱵᱟᱣᱩᱱᱰᱟᱨᱤ ᱯᱟᱥ, ᱞᱮᱯᱷᱴ ᱰᱤᱯᱷᱮᱱᱰᱟᱨ ᱞᱟᱹᱜᱤᱫ ᱛᱮ 5 ᱱᱚᱢᱵᱚᱨ ᱡᱟᱹᱨᱥᱤ ᱨᱮ ᱢᱮᱱᱟᱜ ᱠᱟᱫᱟ ᱴᱤᱢ ᱯᱟᱦᱴᱟ ᱠᱷᱚᱱᱟᱜ ᱫᱩᱨᱜᱟ᱾ ᱫᱩᱨᱜᱟ ᱱᱚᱰᱮ ᱢᱤᱫᱴᱟᱝ ᱞᱮᱯᱷᱴ ᱠᱤᱠ, ᱢᱮᱱᱠᱷᱟᱱ ᱫᱚᱦᱲᱟ ᱛᱮ ᱵᱚᱞ ᱧᱟᱢ ᱠᱟᱫᱟ᱾ 9 ᱱᱚᱢᱵᱚᱨ ᱜᱮ ᱜᱳᱞ᱾ ᱪᱮᱫ ᱦᱟᱵᱩᱧ ᱢᱮᱱᱟ ᱠᱟᱜᱼᱟ? ᱦᱮᱢᱚᱱᱛᱚ, ᱦᱮᱢᱚᱱᱛᱚ ᱤᱱᱟᱹ ᱠᱟ ᱢᱚᱭᱫᱟᱱ ᱨᱮ᱾ ᱥᱚᱠᱛᱚ ᱛᱷᱤᱭᱟᱹᱭ ᱢᱮ᱾ ᱞᱚᱢᱵᱟ ᱠᱤᱠ ᱦᱩᱭ ᱟᱠᱟᱱᱟ᱾ ᱱᱤᱠᱟᱥ ᱥᱚᱨᱮᱱ ᱞᱟᱹᱜᱤᱫ ᱠᱤᱠ ᱪᱟᱞᱟᱣ ᱞᱮᱱ ᱛᱟᱦᱮᱸ ᱠᱟᱱᱟ᱾ ᱟᱨ ᱱᱤᱛᱚᱝ ᱵᱚᱞ ᱪᱮᱛᱟᱱ ᱨᱮ ᱠᱟᱵᱽᱡᱟ ᱫᱚᱦᱚ ᱠᱳᱥᱤᱥ᱾ ᱞᱚᱢᱵᱟ ᱠᱤᱠ ᱦᱩᱭ ᱟᱠᱟᱱᱟ᱾ ᱵᱚᱞ ᱠᱤᱠ ᱪᱟᱞᱟᱣ ᱟᱠᱟᱫᱟ᱾ ᱞᱤᱴᱟᱹ ᱫᱚ ᱥᱮ ᱵᱚᱫᱚᱞᱚᱜ ᱢᱮ᱾ ᱦᱮᱸ? ᱞᱤᱴ ᱵᱟᱭ ᱞᱟᱜᱟᱣ ᱠᱟᱱᱟ ᱥᱮ? ᱦᱟᱹᱱᱤ ᱟᱫᱚ ᱜᱟᱱᱚᱜ ᱜᱮ ᱫᱚ, ᱦᱟᱹᱱᱤ ᱵᱚᱫᱚᱞ, ᱦᱟᱹᱱᱤ ᱥᱟᱭᱤᱰ ᱨᱮ ᱢᱮᱱᱟᱭᱟ᱾ ᱜᱟᱛᱮ ᱠᱚᱲᱟ ᱞᱟᱹᱜᱤᱫ ᱛᱮ ᱱᱚᱰᱮ ᱱᱤᱦᱟᱨ ᱵᱚᱞ ᱴᱷᱮᱱ ᱠᱤᱱ ᱥᱮᱴᱮᱨ ᱟᱠᱟᱱᱟ᱾ ᱱᱤᱦᱟᱨ ᱵᱚᱞ ᱪᱮᱛᱟᱱ ᱨᱮ ᱠᱚᱱᱴᱨᱳᱞ ᱞᱟᱹᱜᱤᱫ ᱫᱚᱦᱚ ᱞᱟᱹᱜᱤᱫ ᱠᱳᱥᱤᱥ᱾ ᱛᱷᱤᱭᱟᱹᱢ ᱫᱟᱲᱮᱭᱟᱜᱼᱟ, ᱵᱟᱢ ᱫᱟᱲᱮᱭᱟᱜᱼᱟ᱾ ᱫᱟᱹᱲ ᱨᱮᱦᱚᱸ ᱫᱟᱲᱮᱭᱟᱜᱼᱟ᱾ ᱦᱳᱭ᱾ ᱱᱩᱭ ᱠᱚᱲᱟ ᱥᱮᱴᱮᱨ᱾ ᱫᱟᱹᱲ ᱠᱷᱟᱱ ᱜᱮᱛᱚ᱾ ᱨᱮᱡ ᱦᱚᱪᱚ ᱟᱠᱟᱱᱟ, ᱠᱤᱱᱛᱩ ᱫᱚᱲᱦᱟ ᱛᱮ ᱱᱚᱰᱮ ᱴᱤᱢ ᱨᱮᱭᱟᱜ ᱪᱟᱱᱥ᱾ 10 ᱱᱚᱢᱵᱚᱨ ᱠᱷᱮᱞᱳᱰᱤᱭᱟᱹ, 17 ᱱᱚᱢᱵᱚᱨ ᱨᱮ ᱛᱟᱠ ᱦᱩᱭ ᱫᱟᱲᱮᱭᱟᱜᱼᱟ, ᱟᱹᱰᱤ ᱢᱟᱨᱟᱝ ᱞᱮᱠᱟ᱾ ᱦᱩᱰᱤᱧ ᱠᱚᱲᱟ ᱠᱟᱱᱟ᱾ ᱟᱨ ᱚᱥᱚᱞ ᱢᱟᱱᱮ ᱪᱮᱫ ᱞᱮᱠᱟ ᱠᱟᱱᱟ? ᱯᱷᱤᱨᱤ ᱵᱟᱠᱚ ᱤᱭᱟᱹ ᱫᱟᱲᱮᱭᱟᱜ ᱠᱟᱱᱟ᱾ ᱡᱟᱹᱨᱥᱤ ᱱᱚᱢᱵᱚᱨ 11, ᱥᱟᱜᱽᱨᱟᱢ ᱥᱚᱨᱮᱱ᱾ ᱚᱠᱛᱚ ᱢᱮᱱᱟᱜ ᱜᱮᱭᱟ ᱱᱤᱛᱚᱜ ᱦᱚᱸ, ᱜᱳᱞ ᱦᱚᱨᱟ ᱠᱟᱛᱮ ᱢᱮᱪ ᱨᱮ ᱠᱟᱢᱵᱮᱠ ᱞᱟᱹᱜᱤᱫ ᱛᱮ, ᱣᱟᱯᱟᱥᱤ ᱞᱟᱹᱜᱤᱫ ᱛᱮ᱾ ᱵᱮᱱᱴᱷᱟᱲᱤ ᱠᱚᱢᱟᱨᱰᱤ᱾ ᱱᱟᱯᱟᱭ ᱯᱟᱥ ᱱᱤᱦᱟᱨ ᱞᱟᱹᱜᱤᱫ ᱯᱤᱛᱱᱩ᱾ ᱪᱮᱥᱴᱟ ᱠᱮᱫᱟ ᱠᱤᱱ᱾ ᱟᱹᱰᱤ ᱱᱟᱯᱟᱭ ᱯᱟᱥ ᱱᱚᱰᱮ ᱴᱤᱢ ᱨᱤᱱ ᱠᱮᱯᱴᱮᱱ ᱞᱟᱹᱜᱤᱫ ᱛᱮ ᱵᱟᱹᱥᱭᱟᱹ ᱥᱚᱨᱮᱱ, ᱡᱟᱹᱨᱥᱤ ᱱᱚᱢᱵᱚᱨ 17 ᱨᱮ ᱢᱮᱱᱟᱜ ᱟᱠᱟᱫ ᱠᱤᱱᱟ ᱵᱟᱹᱥᱭᱟᱹ᱾ ᱨᱟᱠᱟᱵ ᱫᱚᱨᱠᱟᱨ ᱱᱤᱛᱚᱝ ᱫᱚ ᱡᱚᱛᱚ᱾ ᱫᱟᱲᱮ ᱪᱟᱵᱟᱭᱮᱱ ᱫᱚ ᱨᱟᱠᱟᱵᱼᱟ᱾ ᱵᱚᱞ ᱧᱟᱢ ᱛᱟᱭᱚᱢ ᱟᱨ ᱛᱮᱫᱚᱢ ᱜᱳᱞ ᱦᱚᱪᱚ ᱨᱮᱦᱚᱸ ᱴᱷᱤᱠ ᱜᱮᱭᱟ᱾ ᱴᱤᱢ ᱠᱮᱯᱴᱮᱱ ᱞᱟᱹᱜᱤᱫ ᱛᱮ ᱵᱚᱞ ᱠᱤᱱ ᱮᱢ ᱟᱠᱟᱫᱮᱭᱟ᱾ ᱦᱟᱱᱛᱮ ᱨᱮᱢ ᱛᱟᱦᱮᱱ ᱠᱷᱟᱱ ᱜᱮᱠᱚ ᱵᱚᱛᱚᱨ ᱦᱚᱪᱚ ᱠᱚᱣᱟ, ᱵᱟᱠᱚ ᱨᱟᱠᱟᱵᱼᱟ᱾ ᱟᱨ ᱯᱤᱛᱱᱩ ᱵᱚᱞ ᱴᱤᱯᱤ ᱞᱟᱹᱜᱤᱫ ᱛᱮ ᱠᱳᱥᱤᱥ ᱱᱟᱯᱟᱭ ᱛᱮ ᱵᱟᱹᱵᱩᱞᱟᱞ ᱞᱟᱹᱜᱤᱫ ᱛᱮ ᱫᱚᱦᱲᱟ ᱯᱤᱛᱱᱩ ᱵᱚᱞ ᱠᱤᱱ ᱮᱢ ᱟᱠᱟᱫᱮᱭᱟ᱾ ᱟᱹᱰᱤ ᱱᱟᱯᱟᱭ ᱠᱨᱚᱥ ᱟᱨ ᱡᱚᱵᱚᱨᱫᱚᱥᱛ ᱦᱮᱰᱟᱨ᱾ ᱱᱟᱯᱟᱭ ᱠᱤᱠ ᱦᱮᱰᱟᱨ ᱞᱟᱹᱜᱤᱫ ᱛᱮ ᱢᱚᱠᱟ ᱛᱟᱦᱮᱸ ᱠᱟᱱᱟ ᱟᱨ ᱵᱚᱞ ᱠᱞᱤᱭᱟᱨ ᱟᱠᱟᱫ ᱜᱮᱭᱟ ᱠᱚ᱾ ᱛᱚᱵᱮ ᱫᱚ ᱫᱚᱦᱲᱟ ᱛᱮ ᱵᱚᱞ ᱪᱮᱛᱟᱱ ᱨᱮ ᱠᱚᱱᱴᱨᱳᱞ ᱫᱚᱦᱚ ᱞᱟᱹᱜᱤᱫ ᱛᱮ ᱠᱳᱥᱤᱥ᱾ ᱠᱟᱱᱟ ᱱᱚᱛᱮᱱ ᱠᱚ᱾ ᱟᱨ ᱱᱤᱛᱚᱜ ᱵᱚᱞ ᱛᱮ ᱵᱚᱞ ᱞᱟᱦᱟ ᱥᱟᱭᱤᱰ, ᱞᱟᱦᱟ ᱥᱮᱫ ᱞᱟᱹᱜᱤᱫ ᱛᱮ ᱫᱚᱦᱲᱟ ᱛᱮ ᱠᱩᱨᱩᱢᱩᱴᱩ᱾ ᱟᱲᱟᱜ ᱜᱤᱰᱤ ᱜᱮ᱾ ᱵᱟᱹᱥᱭᱟᱹ ᱥᱚᱨᱮᱱ, ᱴᱤᱢ ᱨᱤᱱ ᱠᱮᱯᱴᱮᱱ, ᱵᱮᱠ ᱯᱟᱥ ᱦᱩᱭ ᱟᱠᱟᱱᱟ 5 ᱱᱚᱢᱵᱚᱨ ᱡᱟᱹᱨᱥᱤ᱾ 5 ᱱᱚᱢᱵᱚᱨ ᱡᱟᱹᱨᱥᱤ ᱨᱟᱭᱤᱴ ᱰᱤᱯᱷᱮᱱᱰᱟᱨ ᱞᱟᱹᱜᱤᱫ ᱛᱮ ᱵᱚᱞ ᱠᱤᱱ ᱥᱟᱨᱠᱟᱣ ᱟᱠᱟᱫᱮᱭᱟ, ᱡᱟᱹᱨᱥᱤ ᱱᱚᱢᱵᱚᱨ 6 ᱥᱩᱱᱟᱨᱟᱢ ᱵᱮᱥᱨᱟ᱾ ᱥᱩᱱᱟᱨᱟᱢ ᱵᱚᱞ ᱠᱤᱱ ᱧᱟᱢ ᱟᱠᱟᱫᱮᱭᱟ᱾ ᱵᱚᱞ ᱱᱤᱡᱮᱨ ᱠᱚᱱᱴᱨᱳᱞ ᱨᱮ ᱠᱤᱱ ᱫᱚᱦᱚ ᱟᱠᱟᱫᱮᱭᱟ ᱠᱷᱮᱞᱳᱰᱤᱭᱟᱹ᱾ ᱛᱚᱵᱮ दुर्गा के लिए, दुर्गा जमुना, ग्राउंडेड पास, साथी के लिए, पुनः टीम के कप्तान बासिया के लिए, बासिया एक शानदार पास यहाँ पर सोनाराम के लिए, सॉरी, संग्राम के लिए। गेंद को रिलीज किया गया है और यहाँ पर विकास, विकास साम्बी गेंद को क्लियर करता हुआ और राइट डिफेंडर के खिलाड़ी 6 नंबर की जर्सी में सोनाराम बेसरा। सोनाराम एक छोटी सी पास, छोटे छोटे पास के सहारे गेंद को आगे को बढ़ाने के प्रयास। बैक पास हुई है, सेंटर डिफेंडर गेंद को क्लियर करता हुआ लंबी लॉफ्टेड किक, लंबी दूरी तय की है और यहाँ पर सागर, सागर गेंद को अपने कंट्रोल में लाने के लिए प्रयास। लेकिन चुने गए हैं। और पुनः बेपाश 9 नंबर के लिए, 9 नंबर की जर्सी में ये खिलाड़ी 500, जिन्होंने अपने गोल भी दागा। गेंद को ड्रिबल करते हुए साथी खिलाड़ी को देने के लिए प्रयास, लेकिन गलत पास। और यहाँ पे जवाबी हमले के लिए तैयारी हो रही है। जी बिल्कुल, करंडी एफसी की तरफ से टीम के कप्तान बाबूलाल। बाबूलाल गेंद को कंट्रोल करने के लिए प्रयास, एक अच्छी जमीनी पास अपने साथी खिलाड़ी के लिए, जर्सी नंबर 8 पर तैनात खिलाड़ी चिरू। और चिरू देने के प्रयास करता हुआ एक अच्छी पास चिरू के लिए। पुनः चिरू, जहाँ पर चिरू गेंद को किक करना चाहा, लेकिन गेंद में कोई दम नहीं था, शॉट में कोई दम नहीं था। और यहाँ पे टीम के कप्तान बाबूलाल जाते हुए दमदार किक देने के प्रयास और गेंद चली गई लाइन से बाहर। एक प्रमुख खिलाड़ी लॉकर किक साथी के लिए और पुनः यहाँ पे करंडी एफसी टीम के खिलाड़ी गेंद को प्राप्त करता हुआ गेंद रिलीज किया गया है। ᱥᱚᱢᱟᱨᱳᱦ ᱠᱣᱟᱨᱴᱟᱨ ᱯᱷᱟᱭᱱᱟᱞ ᱢᱩᱠᱟᱵᱞᱟ ᱦᱚᱸ ᱦᱩᱭᱩᱜᱼᱟ᱾ ᱟᱨ ᱱᱩᱠᱤᱱ ᱴᱤᱢ ᱵᱷᱤᱛᱨᱤ ᱡᱟᱦᱟᱸᱭ ᱠᱤᱱ ᱡᱤᱛᱠᱟᱹᱨᱚᱜᱼᱟ, ᱜᱟᱯᱟ ᱯᱷᱟᱭᱱᱟᱞ ᱢᱮᱪ ᱞᱟᱹᱜᱤᱫ ᱛᱮ ᱫᱟᱣ ᱠᱤᱱ ᱧᱟᱢᱟ᱾ ᱜᱟᱯᱟ ᱟᱨ ᱜᱮ ᱡᱟᱹᱥᱛᱤ ᱥᱚᱝᱠᱷᱟ ᱛᱮ ᱦᱮᱡ ᱠᱟᱛᱮ ᱱᱚᱣᱟ ᱢᱮᱪ ᱥᱮ ᱱᱚᱣᱟ ᱴᱩᱨᱱᱟᱢᱮᱱᱴ ᱨᱮ ᱡᱟᱹᱯᱤᱫ ᱵᱤᱫᱟᱹᱞ ᱱᱤᱛᱚᱜ ᱵᱚᱞ 10 ᱱᱚᱢᱵᱚᱨ ᱡᱟᱹᱨᱥᱤ ᱞᱟᱹᱜᱤᱫ ᱛᱮ ᱵᱚᱞ ᱟᱹᱰᱤ ᱱᱟᱯᱟᱭ ᱠᱨᱚᱥ ᱱᱚᱰᱮ᱾ ᱢᱮᱱᱠᱷᱟᱱ 17 ᱱᱚᱢᱵᱚᱨ ᱴᱤᱢ ᱠᱟᱯᱴᱟᱱ ᱵᱚᱞ ᱠᱤᱱ ᱧᱟᱢ ᱟᱠᱟᱫᱟ, ᱴᱤᱢ ᱯᱟᱦᱴᱟ ᱠᱷᱚᱱ ᱯᱞᱮ ᱨᱟᱠᱟᱵ ᱠᱟᱛᱮ ᱵᱚᱞ ᱞᱟᱦᱟ ᱥᱮᱫ ᱞᱟᱹᱜᱤᱫ ᱛᱮ ᱯᱨᱚᱭᱟᱥ 17 ᱱᱚᱢᱵᱚᱨ ᱡᱟᱹᱨᱥᱤ ᱠᱚ ᱚᱸᱰᱮ ᱠᱤᱠ ᱞᱮᱫ ᱛᱟᱦᱮᱸ ᱠᱟᱱᱟ ᱠᱤᱱ, ᱢᱮᱱᱫᱚ ᱱᱤᱛᱚᱜ ᱦᱚᱸ ᱱᱤᱡᱮᱨᱟᱜ ᱠᱚᱱᱴᱨᱳᱞ ᱨᱮᱠᱤᱱ ᱫᱚᱦᱚ ᱟᱠᱟᱫ ᱜᱮᱭᱟ᱾ ᱴᱤᱢ ᱠᱟᱯᱴᱟᱱ 17 ᱱᱚᱢᱵᱚᱨ ᱡᱟᱹᱨᱥᱤ ᱵᱚᱭᱥᱮᱠ ᱥᱚᱨᱮᱱ᱾ ᱟᱨ ᱱᱤᱛᱚᱝ ᱯᱟᱨᱩ ᱵᱚᱞ ᱧᱟᱢ ᱟᱠᱟᱫᱮᱭᱟ᱾ ᱡᱚᱞᱫᱤ ᱛᱮ ᱵᱚᱞ ᱞᱟᱦᱟ ᱥᱮᱫ ᱞᱟᱹᱜᱤᱫ ᱛᱮ ᱠᱳᱥᱤᱥ᱾ ᱟᱹᱰᱤ ᱱᱟᱯᱟᱭ ᱯᱟᱥ ᱴᱤᱢ ᱠᱟᱯᱴᱟᱱ ᱡᱟᱹᱨᱥᱤ ᱱᱚᱢᱵᱚᱨ 12 ᱵᱟᱵᱩᱞᱟᱞ ᱞᱟᱹᱜᱤᱫ ᱛᱮ᱾ 7 ᱱᱚᱢᱵᱚᱨ ᱡᱟᱹᱨᱥᱤ ᱯᱨᱮᱢ ᱢᱩᱨᱢᱩ ᱱᱤᱛᱚᱜ ᱢᱚᱭᱫᱟᱱ ᱨᱮ ᱠᱤᱱ ᱞᱟᱜᱟᱜᱼᱟ᱾ ᱯᱨᱮᱢ ᱢᱚᱭᱫᱟᱱ ᱨᱮ ᱠᱤᱱ ᱵᱚᱞᱚ ᱟᱠᱟᱱᱟ ᱠᱚᱨᱚᱱᱰᱤ ᱮᱯᱷᱥᱤ ᱯᱟᱦᱴᱟ ᱠᱷᱚᱱᱟᱜ᱾ ᱱᱤᱛᱚᱜ ᱵᱤᱠᱟᱥ, ᱵᱤᱠᱟᱥ ᱵᱚᱞ ᱧᱟᱢ ᱟᱠᱟᱫᱮᱭᱟ᱾ ᱜᱟᱛᱮ ᱠᱚᱲᱟ ᱡᱟᱹᱨᱥᱤ ᱱᱚᱢᱵᱚᱨ 6 ᱥᱩᱱᱟᱨᱟᱢ ᱞᱟᱹᱜᱤᱫ ᱛᱮ ᱵᱚᱞ ᱠᱤᱱ ᱥᱟᱨᱠᱟᱣ ᱟᱠᱟᱫᱮᱭᱟ᱾ ᱪᱮᱛᱟᱱ ᱪᱮᱛᱟᱱ ᱛᱮ ᱥᱚᱴ ᱪᱮᱥᱴᱟ ᱟᱠᱟᱫ ᱠᱤᱱ᱾ ᱟᱹᱰᱤ ᱱᱟᱯᱟᱭ ᱯᱨᱮᱠᱴᱤᱥ ᱠᱚᱨᱟᱣ ᱠᱟᱱᱟ᱾ ᱵᱚᱞ ᱠᱩᱲᱤ ᱞᱮᱠᱟᱛᱮ ᱟᱨ ᱱᱤᱛᱚᱝ ᱦᱚᱸ ᱨᱟᱭᱤᱴ ᱰᱤᱯᱷᱮᱱᱰᱟᱨ ᱞᱟᱹᱜᱤᱫ ᱛᱮ ᱵᱚᱞ, ᱵᱚᱞ ᱠᱤᱱ ᱧᱟᱢ ᱟᱠᱟᱫᱟ ᱚᱸᱰᱮ ᱱᱤᱦᱟᱨ᱾ ᱱᱤᱦᱟᱨ ᱵᱚᱞ ᱧᱟᱢ ᱛᱟᱭᱚᱢ ᱱᱚᱛᱮ ᱵᱚᱞ ᱥᱤᱛᱩᱝ ᱞᱟᱹᱜᱤᱫ ᱛᱮ ᱵᱚᱞ᱾ ᱢᱮᱱᱠᱷᱟᱱ ᱥᱤᱛᱩᱝ ᱵᱚᱞ ᱪᱮᱛᱟᱱ ᱨᱮ ᱠᱚᱱᱴᱨᱳᱞ ᱫᱚᱦᱚ ᱞᱟᱹᱜᱤᱫ ᱛᱮ ᱠᱳᱥᱤᱥ᱾ ᱯᱩᱨᱟᱹ ᱵᱚᱞ ᱠᱤᱱ ᱧᱟᱢ ᱠᱮᱫᱟ ᱫᱚᱦᱲᱟ ᱛᱮ᱾ ᱯᱩᱨᱟᱹ ᱵᱚᱞ ᱠᱤᱱ ᱨᱤᱪ ᱠᱮᱫᱟ 10 ᱱᱚᱢᱵᱚᱨ ᱞᱟᱹᱜᱤᱫ ᱛᱮ᱾ 10 ᱱᱚᱢᱵᱚᱨ ᱡᱟᱹᱨᱥᱤ ᱠᱟᱹᱱᱦᱩ ᱢᱮᱱᱟᱜ ᱟᱠᱟᱫ ᱠᱤᱱᱟ᱾ ᱢᱮᱱᱠᱷᱟᱱ ᱠᱟᱹᱱᱦᱩ ᱱᱟᱥᱮᱱᱟᱜ ᱠᱤᱱ ᱮᱴᱠᱮᱴᱚᱬᱮ ᱟᱠᱟᱫᱼᱟ᱾ ᱟᱨ ᱱᱤᱛᱚᱝ ᱵᱚᱞ ᱪᱮᱛᱟᱱ ᱨᱮ ᱠᱟᱵᱽᱡᱟ ᱵᱮᱱᱟᱣ ᱞᱟᱹᱜᱤᱫ ᱛᱮ ᱠᱳᱥᱤᱥ ᱠᱟᱱᱟ ᱱᱤᱛᱚᱜ ᱟᱨ ᱱᱤᱠᱟᱥ᱾ ᱱᱤᱠᱟᱥ ᱵᱚᱞ ᱠᱤᱱ ᱧᱟᱢ ᱠᱟᱫᱟ 14 ᱱᱚᱢᱵᱚᱨ ᱡᱟᱹᱨᱥᱤ᱾ ᱵᱚᱞ ᱠᱤᱱ ᱨᱤᱞᱤᱡᱽ ᱟᱠᱟᱫᱟ, ᱢᱚᱠᱟ ᱦᱩᱭ ᱞᱮᱱᱟ, 7 ᱱᱚᱢᱵᱚᱨ ᱡᱟᱹᱨᱥᱤ ᱵᱚᱞ ᱠᱤᱱ ᱧᱟᱢ ᱟᱠᱟᱫᱟ᱾ ᱢᱮᱱᱠᱷᱟᱱ ᱴᱟᱨᱜᱮᱴ 10 ᱱᱚᱢᱵᱚᱨ ᱡᱟᱹᱨᱥᱤ ᱧᱟᱢ ᱟᱠᱟᱫᱟ ᱠᱟᱹᱱᱦᱩ᱾ ᱠᱟᱹᱱᱦᱩ ᱡᱟᱦᱟᱸ ᱵᱚᱞ ᱠᱚ ᱠᱚᱱᱴᱨᱳᱞ में लाते हुए एक अच्छी पास। मोमेंटम को क्रिएट करने के लिए कोशिश नंबर 3 के द्वारा। ऋतु का एडवांटेज दिया गया था। और यहाँ पर अच्छी शॉट। करण की टीम के खिलाड़ी करण, साथी खिलाड़ी के टीम के कप्तान बक्सिया के लिए। गेंद को क्लियर करता हुआ। ᱴᱨᱤᱯᱚᱞ ᱠᱤᱱ ᱞᱟᱲᱟᱣ ᱠᱟᱜᱼᱟ 9 ᱱᱚᱢᱵᱚᱨ ᱞᱟᱹᱜᱤᱫ ᱛᱮ᱾ 9 ᱱᱚᱢᱵᱚᱨ ᱠᱚ ᱟᱴᱟᱠ ᱦᱩᱭ ᱫᱟᱲᱮᱭᱟᱜᱼᱟ, ᱠᱟᱛᱮ ᱚᱱᱟ ᱤᱭᱟᱹᱛᱮ ᱵᱟᱹᱠᱤ ᱥᱮᱫ ᱠᱟᱛᱮ ᱱᱚᱰᱮ᱾ ᱢᱮᱱᱠᱷᱟᱱ ᱜᱚᱱᱫᱨᱚ ᱟᱨ ᱵᱟᱝᱢᱟ ᱜᱚᱱᱮᱥ ᱟᱹᱠᱤᱱᱟᱜ ᱠᱟᱹᱢᱤ ᱱᱟᱯᱟᱭ ᱥᱟᱺᱦᱤᱡ ᱛᱮᱠᱤᱱ ᱛᱩᱞᱟᱹᱣ ᱫᱟᱲᱮ ᱟᱠᱟᱫᱟ᱾ ᱛᱚᱵᱮ ᱟᱨ ᱜᱮ ᱠᱟᱨᱟᱱᱰᱤ FC ᱵᱟᱹᱠᱥᱤ ᱞᱟᱹᱜᱤᱫ ᱛᱮ᱾ ᱵᱟᱹᱠᱥᱤ ᱵᱚᱞ ᱧᱟᱢ ᱠᱟᱫᱮᱭᱟ᱾ ᱵᱟᱹᱠᱥᱤ ᱫᱚ ᱵᱚᱞ ᱮᱢᱟᱫᱮᱭᱟ ᱜᱟᱛᱮ ᱠᱚᱲᱟ ᱰᱟᱱᱥᱟᱨ ᱞᱟᱹᱜᱤᱫ ᱛᱮ᱾ ᱟᱹᱰᱤ ᱱᱟᱯᱟᱭ ᱯᱟᱥ᱾ ᱪᱮᱥᱴᱟ ᱵᱚᱱ ᱫᱟᱲᱮᱭᱟᱜ ᱠᱤᱱ ᱯᱤᱛᱱᱩ᱾ ᱱᱤᱛ ᱫᱷᱟᱹᱨᱤᱡ ᱥᱚᱢᱚᱭ ᱨᱮ ᱥᱮ ᱮᱱᱛᱮ ᱨᱮᱦᱚᱸ ᱠᱟᱹᱢᱤ ᱫᱚ ᱛᱟᱹᱠᱤᱱ ᱱᱤᱛᱚᱜ ᱦᱚᱸ ᱟᱹᱰᱤ ᱱᱟᱯᱟᱭ ᱚᱠᱛᱚ ᱯᱚᱞᱚᱢ ᱟᱠᱟᱱᱟ ᱟᱨ ᱡᱤᱛᱠᱟᱹᱨ ᱟᱠᱟᱱᱟᱭ᱾